ᱡᱩᱰᱤᱛᱟᱜ ᱠᱟᱛᱷᱟ᱾ ᱱᱚᱣᱟ ᱫᱚ ᱢᱟᱨᱮ ᱱᱤᱭᱚᱢ ᱯᱩᱛᱷᱤ ᱡᱩᱰᱤᱛᱟᱜ ᱯᱩᱛᱷᱤ ᱨᱮᱵᱚᱱ ᱧᱟᱢᱟ᱾ ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ᱾ ᱤᱥᱟᱹᱭ ᱵᱤᱫᱟᱹᱞ ᱞᱟᱦᱟ, ᱢᱮᱛᱟᱜ ᱢᱮ, ᱡᱤᱥᱩ ᱡᱟᱱᱟᱢᱮᱱ ᱞᱟᱦᱟ 350 ᱥᱮᱨᱢᱟ ᱜᱟᱱ ᱨᱮᱭᱟᱜ ᱠᱟᱛᱷᱟ ᱠᱟᱱᱟ᱾ ᱨᱟᱡᱟ ᱱᱮᱵᱩᱠᱟᱫᱱᱮᱥᱚᱨ ᱨᱟᱡᱽ ᱨᱮᱭᱟᱜ 12 ᱥᱮᱨᱢᱟ ᱛᱟᱦᱮᱸ ᱠᱟᱱᱟ᱾ ᱚᱱᱮ ᱩᱱ ᱡᱚᱠᱷᱮᱱ ᱱᱤᱱᱤᱣᱮ ᱨᱮ ᱩᱱᱤ ᱫᱚ ᱟᱥᱤᱨᱤ ᱠᱚ ᱪᱮᱛᱟᱱ ᱨᱮ ᱨᱟᱡᱚᱜ ᱠᱟᱱ ᱛᱟᱦᱮᱸ ᱠᱟᱱ᱾ ᱨᱟᱡᱟ ᱱᱮᱵᱩᱠᱟᱫᱱᱮᱥᱚᱨ ᱨᱮᱱ ᱥᱩᱵᱮᱫᱟᱨ ᱦᱚᱞᱳᱯᱷᱮᱨᱱᱮᱥ ᱫᱚ ᱛᱤᱱ ᱨᱮᱭ ᱟᱸᱡᱚᱢ ᱠᱮᱫᱟ ᱨᱟᱡᱟ ᱱᱮᱵᱩᱠᱟᱫᱱᱮᱥᱟᱨ ᱫᱚ ᱜᱚᱴᱟ ᱫᱩᱱᱤᱭᱟᱹ ᱠᱷᱚᱱ ᱵᱟᱫᱞᱟᱭ ᱦᱟᱛᱟᱣᱟ, ᱨᱟᱡᱟᱣᱟᱜ ᱦᱩᱠᱩᱢ ᱵᱟᱠᱚ ᱟᱸᱡᱚᱢ ᱞᱮᱫ ᱩᱱᱠᱩ ᱥᱟᱱᱟᱢ ᱫᱚᱠᱚ ᱜᱚᱡ ᱢᱟᱨᱟᱣ ᱚᱪᱚᱜᱼᱟ᱾ ᱩᱱᱨᱮ ᱥᱩᱵᱮᱫᱟᱨ ᱦᱚᱞᱳᱯᱷᱮᱨᱱᱮᱥ ᱫᱚ ᱨᱟᱡᱟ ᱱᱮᱵᱩᱠᱟᱫᱱᱮᱥᱚᱨ ᱞᱟᱦᱟ ᱞᱟᱦᱟᱛᱮ ᱱᱤᱱᱤᱣᱮ ᱨᱮᱭᱟᱜ ᱫᱟᱹᱠᱷᱤᱱ ᱯᱚᱪᱷᱤᱢ ᱫᱤᱥᱚᱢ ᱠᱚ ᱫᱚᱠᱷᱚᱞ ᱞᱟᱹᱜᱤᱫ ᱟᱭᱟᱜ ᱨᱟᱸᱫ ᱜᱟᱹᱰᱤ ᱠᱚ, ᱥᱟᱫᱚᱢᱟᱱ ᱯᱷᱟᱹᱫ ᱠᱚ ᱟᱨ ᱯᱟᱞᱴᱚᱱ ᱠᱚᱣᱟᱜ ᱵᱟᱪᱷᱟᱣ ᱥᱤᱯᱟᱹᱦᱤ ᱛᱮ ᱪᱷᱟᱹᱯᱞᱟᱹᱣ ᱮᱥᱮᱫ ᱞᱟᱹᱜᱤᱫ ᱮ ᱞᱟᱦᱟ ᱪᱟᱞᱟᱣ ᱮᱱᱟ᱾ ᱛᱤᱱᱨᱮ ᱡᱤᱦᱩᱫᱟ ᱫᱤᱥᱚᱢ ᱨᱮᱱ ᱤᱥᱨᱟᱭᱮᱞ ᱦᱚᱲ ᱠᱚᱫᱚ ᱠᱚ ᱟᱸᱡᱚᱢ ᱠᱮᱫᱟ, ᱟᱥᱤᱨᱤ ᱨᱮᱱ ᱨᱟᱡᱟ ᱱᱮᱵᱩᱠᱟᱫᱱᱮᱥᱚᱨ ᱨᱮᱱ ᱥᱩᱵᱮᱫᱟᱨ ᱦᱚᱞᱳᱯᱷᱮᱨᱱᱮᱥ ᱫᱚ ᱮᱴᱟᱜ ᱫᱤᱥᱚᱢ ᱨᱮᱱ ᱠᱚ ᱪᱮᱫ ᱞᱮᱠᱟᱭ ᱦᱟᱨᱟᱣ ᱠᱮᱫ ᱠᱚᱣᱟ ᱟᱨ ᱩᱱᱠᱩᱣᱟᱜ ᱥᱟᱱᱟᱢ ᱫᱮᱵ ᱢᱚᱱᱫᱤᱨ ᱠᱚ, ᱯᱤᱸᱰ ᱠᱚ ᱪᱮᱫ ᱞᱮᱠᱟᱭ ᱞᱩᱴ ᱠᱮᱫ ᱛᱟᱠᱚᱣᱟ, ᱫᱷᱟᱥᱟᱣ ᱠᱮᱫ ᱛᱟᱠᱚᱣᱟ, ᱡᱮᱢᱚᱱ ᱯᱨᱤᱛᱷᱤᱵᱤ ᱨᱮᱭᱟᱜ ᱥᱟᱱᱟᱢ ᱫᱤᱥᱚᱢ ᱨᱮᱱ ᱠᱚᱫᱚ ᱮᱠᱮᱱ ᱱᱮᱵᱩᱠᱟᱫᱱᱮᱥᱚᱨ ᱢᱚᱛᱚ ᱜᱮᱠᱚ ᱯᱩᱡᱟᱹᱣᱟᱭ ᱟᱨ ᱥᱟᱱᱟᱢ ᱡᱟᱹᱛ ᱟᱨ ᱯᱤᱲᱦᱤ ᱨᱮᱱ ᱠᱚᱫᱚ ᱤᱱᱤ ᱢᱚᱛᱚ ᱜᱮ ᱤᱥᱥᱚᱨ ᱠᱚ ᱟᱸᱜᱚᱪᱮ᱾ ᱚᱱᱟᱛᱮ ᱩᱱᱤᱭᱮ ᱥᱩᱨᱩᱜ ᱠᱟᱱᱛᱮ ᱟᱹᱰᱤ ᱛᱮᱫ ᱠᱚ ᱵᱚᱛᱚᱨ ᱮᱱᱟ ᱟᱨ ᱡᱮᱨᱩᱥᱟᱞᱮᱢ ᱯᱨᱚᱵᱷᱩ ᱟᱠᱚᱨᱮᱱ ᱤᱥᱥᱚᱨᱟᱜ ᱢᱚᱱᱫᱤᱨ ᱞᱟᱹᱜᱤᱫ ᱪᱤᱱᱛᱟᱹ ᱨᱮᱠᱚ ᱯᱟᱲᱟᱣ ᱮᱱᱟ᱾ ᱮᱱᱛᱮ ᱫᱟᱹᱢᱩᱞ, ᱢᱮᱛᱟᱜ ᱢᱮ, ᱪᱟᱞᱟᱱ ᱚᱪᱚ ᱟᱠᱟᱱ ᱫᱤᱥᱚᱢ ᱠᱷᱚᱱ ᱮᱱᱮ ᱜᱮᱠᱚ ᱦᱮᱡ ᱡᱟᱣᱨᱟ ᱟᱠᱟᱱ ᱛᱟᱦᱮᱱᱟ ᱟᱨ ᱠᱚ ᱥᱟᱸᱜᱮ ᱵᱟᱲᱟ ᱟᱠᱟᱱ ᱛᱟᱦᱮᱸ ᱠᱟᱱᱟ᱾ ᱥᱚᱱᱚᱛ ᱡᱤᱱᱤᱥ ᱠᱚ, ᱯᱤᱸᱰ ᱟᱨ ᱢᱚᱱᱫᱤᱨ ᱵᱷᱚᱸᱰ ᱞᱮᱱ ᱮᱱᱮ ᱜᱮ ᱥᱚᱱᱚᱛ ᱟᱹᱨᱩ ᱟᱠᱟᱱ ᱛᱟᱦᱮᱸ ᱠᱟᱱᱟ᱾ ᱩᱱ ᱵᱤᱫᱟᱹᱞ ᱡᱮᱨᱩᱥᱟᱞᱮᱢ ᱨᱮ ᱛᱟᱦᱮᱱ ᱠᱟᱱ ᱢᱟᱨᱟᱝ ᱱᱟᱭᱠᱮ ᱡᱳᱣᱟᱠᱤᱢ ᱫᱚ ᱵᱮᱛᱩᱞᱤᱭᱟ ᱟᱨ ᱵᱮᱛᱚᱢᱮᱥᱛᱷᱟᱭᱤᱱ ᱱᱟᱜᱽᱨᱟᱦᱟ ᱨᱮᱱ ᱛᱟᱦᱮᱱ ᱠᱚ ᱪᱤᱴᱷᱤᱭᱮ ᱚᱞᱟᱫ ᱠᱚᱣᱟ᱾ ᱱᱚᱣᱟ ᱱᱟᱜᱽᱨᱟᱦᱟ ᱠᱤᱱ ᱫᱚ ᱡᱮᱦᱩᱫᱟ ᱫᱤᱥᱚᱢ ᱨᱮᱭᱟᱜ ᱫᱚᱛᱷᱟᱱ ᱴᱟᱺᱰᱤ ᱥᱮᱡ ᱨᱮ ᱢᱮᱱᱟᱜᱼᱟ᱾ ᱡᱮᱢᱚᱱ ᱩᱱᱠᱩ ᱫᱚ ᱵᱩᱨᱩ ᱜᱷᱟᱴ ᱠᱚ ᱫᱚᱠᱷᱚᱞ, ᱚᱠᱟ ᱫᱚ ᱡᱤᱦᱩᱫᱟ ᱫᱤᱥᱚᱢ ᱛᱮ ᱵᱚᱞᱚᱜ ᱞᱟᱹᱜᱤᱫ ᱮᱠᱮᱱ ᱢᱤᱫ ᱜᱚᱴᱮᱱ ᱵᱚᱞᱚᱜ ᱴᱷᱟᱹᱭ ᱛᱟᱦᱮᱸ ᱠᱟᱱᱟ᱾ ᱚᱸᱰᱮ ᱠᱚ ᱵᱚᱞᱚᱜ ᱠᱟᱱ ᱵᱟᱹᱭᱨᱤ ᱮᱥᱮᱫ ᱠᱚᱫᱚ ᱟᱞᱜᱟ ᱜᱮ ᱛᱟᱦᱮᱸ ᱠᱟᱱᱟ᱾ ᱮᱱᱛᱮ ᱥᱟᱠᱲᱟ ᱵᱚᱞᱚᱜ ᱦᱚᱨ ᱤᱭᱟᱹᱛᱮ ᱦᱚᱲ ᱠᱚᱫᱚ ᱟᱹᱰᱤ ᱜᱮ ᱟᱹᱰᱤ ᱠᱷᱟᱱ ᱵᱟᱵᱟᱨ ᱦᱚᱲ ᱠᱟᱛᱮ ᱠᱚ ᱵᱚᱞᱚ ᱫᱟᱲᱮᱭᱟᱜᱼᱟ᱾ ᱢᱟᱨᱟᱝ ᱱᱟᱭᱠᱮ ᱡᱳᱭᱟᱠᱤᱢ ᱟᱨ ᱡᱮᱨᱩᱥᱟᱞᱮᱢ ᱨᱮ ᱦᱩᱭᱩᱜ ᱠᱟᱱ ᱛᱟᱦᱮᱸ ᱠᱟᱱ ᱵᱟᱹᱭᱥᱤ ᱨᱮᱭᱟᱜ ᱦᱩᱠᱩᱢ ᱞᱮᱠᱟᱜᱮ ᱥᱟᱱᱟᱢ ᱠᱚᱠᱚ ᱠᱟᱹᱢᱤ ᱠᱮᱫᱟ᱾ 34 ᱫᱤᱱ, 34 ᱫᱤᱱ ᱦᱟᱹᱵᱤᱡ ᱵᱟᱹᱭᱨᱤ ᱠᱚᱫᱚ ᱵᱮᱛᱩᱞᱤᱭᱟ ᱨᱮᱱ ᱛᱟᱦᱮᱱ ᱦᱚᱲ ᱠᱚᱣᱟᱜ ᱫᱟᱜ ᱡᱷᱟᱨᱱᱟ ᱠᱚ ᱵᱟᱦᱨᱮ ᱛᱮ ᱪᱟᱞᱟᱜ ᱥᱟᱱᱟᱢ ᱦᱚᱨ ᱠᱚᱠᱚ ᱜᱷᱮᱨᱟᱣ ᱮᱥᱮᱫ ᱪᱟᱵᱟ ᱠᱮᱫᱟ᱾ ᱩᱱᱨᱮ ᱡᱩᱣᱟᱹᱱ ᱠᱚ, ᱟᱭᱳ ᱦᱚᱲ ᱠᱚ ᱟᱨ ᱜᱤᱫᱽᱨᱟᱹ ᱠᱚ ᱩᱡᱤᱭᱟ ᱟᱨ ᱱᱟᱜᱽᱨᱟᱦᱟ ᱨᱮᱱ ᱪᱟᱞᱟᱣ ᱠᱚ ᱴᱷᱮᱱ ᱟᱸᱴ ᱟᱲᱟᱝ ᱛᱮ ᱦᱚᱦᱚ ᱟᱛᱮ ᱠᱚ ᱢᱮᱱ ᱠᱮᱫᱟ, "ᱤᱥᱥᱚᱨ ᱜᱮ ᱟᱯᱮ ᱟᱨ ᱟᱞᱮ ᱛᱟᱞᱟ ᱨᱮᱭᱟᱜ ᱫᱚᱭ ᱵᱤᱪᱟᱹᱨ ᱢᱟ᱾ ᱟᱯᱮ ᱫᱚ ᱟᱯᱮ ᱛᱮᱜᱮ ᱵᱟᱹᱭᱨᱤ ᱠᱚ ᱴᱷᱮᱱ ᱵᱟᱯᱮ ᱥᱚᱞᱦᱚ ᱞᱮᱱᱟ᱾ ᱤᱥᱥᱚᱨ ᱦᱚᱸ ᱟᱵᱚ ᱫᱚᱭ ᱵᱟᱹᱜᱤ ᱜᱤᱰᱤ ᱟᱠᱟᱫ ᱵᱚᱱᱟ ᱟᱨ ᱩᱱᱠᱩ ᱫᱚ ᱟᱹᱰᱤ ᱵᱮᱵᱟᱹᱲᱤᱡ ᱛᱮ ᱟᱵᱚ ᱫᱚᱠᱚ ᱜᱚᱡ ᱪᱟᱵᱟ ᱵᱚᱱᱟ᱾" ᱠᱩᱧ ᱠᱚᱦᱚᱸ ᱟᱸᱡᱮᱫᱚᱜ ᱠᱟᱱ ᱛᱟᱦᱮᱸ ᱠᱟᱱᱟ᱾ ᱦᱚᱲ ᱠᱚᱫᱚ ᱢᱚᱱ ᱵᱷᱳᱨ ᱫᱟᱜ ᱵᱟᱠᱚ ᱧᱩ ᱫᱟᱲᱮᱭᱟᱜ ᱠᱟᱱ ᱛᱟᱦᱮᱸ ᱠᱟᱱᱟ᱾ ᱮᱱᱛᱮ ᱥᱚᱝ ᱠᱟᱛᱮ ᱫᱟᱜ ᱠᱚ ᱧᱟᱢᱮᱫ ᱠᱟᱱ ᱛᱟᱦᱮᱸ ᱠᱟᱱᱟ᱾ ᱩᱡᱤᱭᱟ ᱫᱚ ᱩᱱᱠᱩᱭ ᱢᱮᱛᱟᱫ ᱠᱚᱣᱟ, "ᱮ ᱵᱚᱭᱦᱟ ᱠᱚ, ᱫᱤᱞ ᱯᱮ ᱟᱨ 5 ᱫᱤᱱ ᱦᱟᱹᱵᱤᱡ ᱡᱤᱣᱤ ᱦᱟᱛᱟᱲ ᱯᱮ᱾ ᱱᱚᱣᱟ ᱚᱠᱛᱮ ᱵᱷᱤᱛᱨᱤ ᱨᱮ ᱯᱨᱚᱵᱷᱩ ᱟᱵᱚᱨᱮᱱ ᱤᱥᱥᱚᱨ ᱫᱚ ᱟᱭᱟᱜ ᱫᱟᱭᱟᱭ ᱮᱢ ᱨᱩᱣᱟᱹᱲ ᱟᱵᱚᱱᱟ᱾ ᱮᱱᱛᱮ ᱡᱟᱭᱡᱩᱜᱽ ᱫᱷᱟᱹᱵᱤᱡ ᱩᱱᱤ ᱫᱚ ᱵᱟᱭ ᱟᱞᱟᱭ ᱜᱤᱰᱤ ᱠᱟᱵᱚᱱᱟ᱾ ᱟᱨ ᱱᱤᱱᱟᱹᱜ ᱚᱠᱛᱮ ᱵᱷᱤᱛᱨᱤ ᱨᱮ ᱤᱥᱥᱚᱨᱟᱜ ᱜᱚᱲᱚ ᱵᱟᱵᱚᱱ ᱧᱟᱢ ᱞᱮᱠᱷᱟᱱ ᱟᱯᱮ ᱯᱮ ᱞᱟᱹᱭᱮᱫ ᱞᱮᱠᱟᱜᱤᱧ ᱠᱟᱹᱢᱤᱭᱟ᱾" ᱩᱱᱨᱮ ᱯᱨᱚᱵᱷᱩ ᱤᱥᱥᱚᱨ ᱫᱚ ᱨᱟᱡᱟ ᱱᱮᱵᱩᱠᱟᱫᱱᱮᱥᱚᱨ ᱨᱮᱱ ᱥᱩᱵᱮᱫᱟᱨ ᱦᱚᱞᱚᱯᱷᱮᱨᱱᱮᱥ ᱟᱨ ᱯᱷᱟᱹᱫ ᱯᱟᱞᱴᱚᱱ ᱠᱚ ᱠᱷᱚᱡ ᱵᱟᱧᱪᱟᱣ ᱞᱟᱹᱜᱤᱫ ᱢᱤᱫᱴᱮᱱ ᱨᱟᱺᱰᱤ ᱠᱩᱲᱤ ᱦᱚᱯᱚᱱᱮ ᱩᱥᱠᱩᱨ ᱠᱮᱫᱮᱭᱟ᱾ ᱩᱱᱤᱭᱟᱜ ᱧᱩᱛᱩᱢ ᱫᱚ ᱡᱩᱰᱤᱛ ᱛᱟᱦᱮᱸ ᱠᱟᱱ ᱛᱟᱭᱟ᱾ ᱩᱱᱤ ᱫᱚ ᱢᱮᱨᱟᱨᱤ ᱨᱮᱱ ᱦᱚᱯᱚᱱ ᱮᱨᱟᱛᱮ ᱛᱟᱦᱮᱸ ᱠᱟᱱᱟ᱾ ᱡᱩᱰᱤᱛ ᱨᱮᱱ ᱡᱟᱶᱟᱭ ᱢᱟᱱᱟᱥᱮ ᱫᱚ ᱩᱱᱤᱭᱟᱜ ᱱᱤᱡ ᱠᱷᱩᱸᱴ ᱨᱮᱱ ᱟᱨ ᱡᱟᱹᱛ ᱨᱮᱱ ᱜᱮ ᱛᱟᱦᱮᱸ ᱠᱟᱱᱟ᱾ ᱩᱱᱤ ᱫᱚ ᱡᱟᱣ ᱤᱨᱚᱜ ᱥᱚᱢᱚᱭ ᱮ ᱜᱚᱡ ᱮᱱᱟ᱾ ᱡᱩᱰᱤᱛ ᱫᱚ ᱨᱟᱺᱰᱤ ᱟᱭᱳ ᱞᱮᱠᱟ ᱟᱠᱚᱣᱟᱜ ᱚᱲᱟᱜ ᱨᱮᱜᱮ 3 ᱥᱮᱨᱢᱟ 4 ᱪᱟᱸᱫᱚ ᱞᱮᱠᱟᱭ ᱛᱟᱦᱮᱸ ᱠᱟᱱᱟ᱾ ᱩᱱᱤᱭᱟᱜ ᱥᱟᱱᱟᱢ ᱠᱤᱪᱨᱤᱡ ᱠᱚᱫᱚ ᱨᱟᱺᱰᱤ ᱯᱤᱴᱟᱨᱤ ᱠᱚ ᱞᱮᱠᱟᱜᱮ ᱛᱟᱦᱮᱸ ᱠᱟᱱ ᱛᱟᱭᱟ᱾ ᱟᱡ ᱡᱟᱶᱟᱭ ᱢᱟᱱᱟᱥᱮᱭ ᱜᱚᱡ ᱮᱱ ᱛᱟᱭᱚᱢ, ᱩᱱᱤ ᱫᱚ ᱥᱟᱱᱟᱢ ᱫᱤᱱᱮ ᱩᱯᱟᱹᱥᱮᱫ ᱠᱟᱱ ᱛᱟᱦᱮᱸ ᱠᱟᱱᱟ ᱟᱨ ᱤᱥᱥᱚᱨ ᱵᱚᱛᱚᱨᱟᱭ ᱜᱚᱜᱚ ᱦᱚᱲᱮ ᱛᱟᱦᱮᱸ ᱠᱟᱱᱟ᱾ ᱩᱱᱤ ᱫᱚ ᱧᱮᱞᱚᱜ ᱨᱮ ᱟᱹᱰᱤ ᱛᱮᱫ ᱢᱚᱡᱽ ᱟᱨ ᱥᱟᱡᱚᱱᱛᱚᱨᱮ ᱛᱟᱦᱮᱸ ᱠᱟᱱᱟ᱾ ᱩᱱᱤ ᱫᱚ ᱵᱩᱫ ᱟᱹᱱᱤᱡ ᱟᱨ ᱢᱚᱡᱽ ᱵᱮᱣᱦᱟᱨ ᱟᱹᱱᱤᱡ ᱮ ᱛᱟᱦᱮᱸ ᱠᱟᱱᱟ᱾ ᱡᱟᱶᱟᱭ ᱛᱮᱫ ᱢᱟᱱᱟᱥᱮ ᱫᱚ ᱩᱱᱤᱭᱟᱜ ᱛᱤᱨᱮ ᱥᱟᱱᱟᱢ ᱥᱚᱱᱟ ᱨᱩᱯᱟᱹ, ᱜᱩᱛᱤ ᱫᱟᱹᱥᱤ, ᱢᱟᱞᱡᱟᱞ ᱟᱨ ᱚᱛ ᱵᱟᱲᱜᱤᱭᱮ ᱜᱚᱡ ᱵᱟᱹᱜᱤᱭᱟᱫᱟ᱾ ᱟᱨ ᱩᱱᱤ ᱫᱚ ᱤᱱᱟᱹ ᱠᱚ ᱧᱮᱞ ᱨᱮᱜᱮᱭᱮ ᱛᱟᱦᱮᱸᱭᱮᱱᱟ᱾ ᱚᱠᱚᱭ ᱦᱚᱸ ᱩᱱᱤ ᱵᱤᱨᱩᱫᱽ ᱨᱮ ᱡᱟᱦᱟᱱ ᱵᱟᱹᱲᱤᱡᱟᱜ ᱵᱟᱠᱚ ᱨᱚᱲ ᱫᱟᱲᱮᱭᱟᱜ ᱠᱟᱱ ᱛᱟᱦᱮᱸ ᱠᱟᱱᱟ᱾ ᱚᱱᱟ ᱠᱚ ᱫᱤᱱ ᱨᱮ ᱡᱩᱰᱤᱛ ᱫᱚ ᱦᱩᱭᱩᱜ ᱠᱟᱱ ᱥᱟᱱᱟᱢ ᱠᱟᱛᱷᱟᱭ ᱟᱸᱡᱚᱢ ᱠᱮᱫᱟ ᱟᱨ ᱩᱡᱤᱭᱟ ᱥᱟᱶᱛᱮ ᱢᱩᱨᱩᱵᱵᱤ ᱠᱚᱭ ᱢᱮᱛᱟᱫ ᱠᱚᱣᱟ, "ᱟᱯᱮ ᱫᱚᱯᱮ ᱚᱠᱚᱭ ᱠᱟᱱᱛᱮ ᱛᱤᱦᱤᱧ ᱫᱤᱱ ᱨᱮ ᱤᱥᱥᱚᱨ ᱯᱮ ᱵᱤᱰᱟᱹᱣᱤ ᱟᱨ ᱢᱟᱱᱣᱟ ᱠᱚ ᱛᱟᱞᱟᱨᱮ ᱤᱥᱥᱚᱨ ᱠᱷᱚᱱ ᱯᱮ ᱪᱮᱛᱟᱱᱚᱜ?" ᱡᱩᱰᱤᱛ ᱮ ᱢᱮᱱ ᱠᱮᱫᱟ, "ᱤᱧ ᱚᱠᱟᱧ ᱠᱟᱹᱢᱤ ᱞᱟᱹᱜᱤᱫᱚᱜ ᱠᱟᱱ, ᱚᱱᱟ ᱫᱚ ᱟᱵᱚᱨᱮᱱ ᱦᱚᱱ ᱦᱚᱯᱚᱱ ᱠᱚᱴᱷᱮᱱ ᱯᱤᱲᱦᱤ ᱪᱮᱛᱟᱱ ᱯᱤᱲᱦᱤ ᱪᱟᱞ ᱤᱫᱤ ᱚᱪᱚᱜᱼᱟ᱾ ᱛᱤᱦᱤᱧ ᱧᱤᱫᱟᱹ ᱟᱯᱮ ᱫᱚ ᱱᱟᱜᱽᱨᱟᱦᱟ ᱨᱮᱭᱟᱜ ᱯᱷᱟᱴᱚᱠ ᱴᱷᱮᱱ ᱛᱟᱦᱮᱱ ᱯᱮ᱾ ᱤᱧ ᱫᱚ ᱤᱧᱨᱮᱱ ᱠᱟᱹᱲᱢᱤ ᱥᱟᱶᱛᱮ ᱨᱟᱡᱟ ᱱᱮᱵᱩᱠᱟᱫᱱᱮᱥᱚᱨ ᱨᱮᱱ ᱥᱩᱵᱮᱫᱟᱨ ᱦᱚᱞᱚᱯᱷᱮᱨᱱᱮᱥ ᱴᱷᱮᱱ ᱧᱟᱯᱟᱢ ᱞᱟᱹᱜᱤᱫ ᱤᱧ ᱪᱟᱞᱟᱜ ᱠᱟᱱᱟ᱾ ᱟᱨ ᱱᱚᱣᱟ ᱠᱚ ᱢᱚᱬᱮ ᱫᱤᱱ ᱵᱷᱤᱛᱨᱤ ᱨᱮ ᱤᱧ ᱫᱚ ᱪᱮᱫ ᱤᱧ ᱪᱤᱠᱟ ᱞᱟᱹᱜᱤᱫᱚᱜ ᱠᱟᱱᱟ, ᱟᱞᱚᱯᱮ ᱠᱩᱞᱤᱭᱤᱧᱟ᱾ ᱤᱧ ᱫᱚ ᱠᱟᱹᱢᱤᱧ ᱯᱩᱨᱟᱹᱣ ᱞᱮᱨᱮ ᱡᱚᱛᱚᱧ ᱞᱟᱹᱭ ᱟᱯᱮᱭᱟ᱾" ᱡᱚᱛᱚ ᱠᱚ ᱪᱟᱞᱟᱣᱮᱱ ᱛᱟᱭᱚᱢ ᱡᱩᱰᱤᱛ ᱫᱚ ᱵᱚᱨᱟ ᱠᱤᱪᱨᱤᱡ ᱮ ᱦᱚᱨᱚᱜ ᱠᱮᱫᱟ, ᱵᱚᱦᱚᱜ ᱨᱮ ᱛᱚᱨᱚᱡ ᱮ ᱮᱨ ᱟᱱᱟ ᱟᱨ ᱯᱨᱚᱵᱷᱩ ᱤᱥᱥᱚᱨ ᱥᱟᱢᱟᱝ ᱨᱮ ᱨᱟᱜ ᱦᱚᱢᱚᱨ ᱟᱛᱮᱭ ᱠᱚᱭ ᱵᱤᱱᱛᱤ ᱠᱮᱫᱟ᱾ ᱤᱥᱨᱟᱭᱮᱞ ᱨᱮᱱ ᱤᱥᱥᱚᱨ ᱴᱷᱮᱱ ᱨᱟᱜ ᱠᱟᱛᱮ ᱟᱭᱟᱜ ᱠᱚᱭ ᱵᱤᱱᱛᱤ ᱢᱩᱪᱟᱹᱫ ᱠᱮᱫ ᱠᱷᱟᱱ, ᱩᱱᱤ ᱫᱚ ᱟᱭᱟᱜ ᱨᱟᱺᱰᱤ ᱠᱤᱪᱨᱤᱡ ᱮ ᱚᱪᱚᱜ ᱜᱤᱰᱤ ᱠᱟᱫᱟ ᱟᱨ ᱮ ᱩᱢ ᱰᱟᱹᱵᱽᱨᱟᱹᱭᱮᱱᱟ᱾ ᱢᱚᱡᱽ ᱥᱚ ᱥᱩᱱᱩᱢ ᱮ ᱚᱡᱚᱜ ᱠᱮᱫᱟ, ᱟᱭᱟᱜ ᱵᱚᱦᱚᱜ ᱩᱵ ᱱᱟᱹᱠᱤᱡ ᱥᱟᱶᱟᱨ ᱠᱟᱛᱮ ᱫᱟᱹᱦᱲᱤ ᱛᱮᱭᱮ ᱯᱚᱴᱚᱢ ᱟᱹᱪᱩᱨ ᱠᱮᱫᱟ ᱟᱨ ᱚᱱᱟ ᱠᱤᱪᱨᱤᱡ ᱮ ᱞᱟᱫᱮᱭᱟᱱᱟ, ᱚᱱᱮ ᱡᱟᱶᱟᱭ ᱛᱮᱫ ᱢᱟᱱᱟᱥᱮ ᱡᱤᱣᱮᱫ ᱮ ᱛᱟᱦᱮᱸ ᱠᱟᱱ ᱨᱮ ᱯᱚᱨᱚᱵᱽ ᱯᱚᱨᱵᱟᱥ ᱨᱮᱭᱮ ᱞᱟᱫᱮᱭᱮᱫ ᱠᱟᱱ ᱛᱟᱦᱮᱸ ᱠᱟᱱ᱾ ᱩᱱᱤ ᱫᱚ ᱡᱟᱸᱜᱟ ᱨᱮ ᱠᱷᱟᱲᱯᱟᱭ ᱦᱚᱨᱚᱜ ᱠᱮᱫᱟ, ᱟᱭᱟᱜ ᱢᱟᱞᱟ ᱠᱚᱭ ᱦᱩᱲᱟᱹᱲ ᱠᱮᱫᱟ, ᱵᱟᱞᱟ, ᱢᱩᱫᱟᱹᱢ, ᱯᱟᱜᱽᱨᱟ ᱠᱚ ᱟᱨ ᱟᱭᱟᱜ ᱥᱟᱱᱟᱢ ᱜᱚᱦᱱᱟ ᱜᱷᱩᱲᱤᱭ ᱦᱚᱨᱚᱜ ᱪᱟᱵᱟ ᱠᱮᱫᱟ᱾ ᱠᱷᱟᱱ ᱟᱯᱱᱟᱨ ᱛᱮᱫ ᱟᱹᱰᱤ ᱛᱮᱫ ᱢᱚᱡᱽ ᱮ ᱥᱟᱡᱟᱣ ᱮᱱᱟ, ᱡᱮᱢᱚᱱ ᱡᱟᱦᱟᱸᱭ ᱵᱟᱵᱟ ᱦᱚᱲ ᱜᱮ ᱩᱱᱤ ᱠᱚ ᱧᱮᱞᱮ ᱨᱮᱠᱚ ᱢᱚᱝᱜᱚᱱᱚᱜ᱾ ᱡᱩᱰᱤᱛ ᱫᱚ ᱡᱚᱢᱟᱜ ᱟᱨ ᱥᱟᱱᱟᱢ ᱡᱤᱱᱤᱥ ᱠᱚᱭ ᱢᱚᱴᱟ ᱴᱷᱤᱠ ᱠᱮᱫ ᱛᱮ ᱟᱡᱨᱮᱱ ᱠᱟᱹᱲᱢᱤ ᱠᱩᱲᱤᱭ ᱮᱢᱟᱫᱮᱭᱟ ᱟᱨ ᱵᱮᱛᱩᱞᱤᱭᱟ ᱱᱟᱜᱽᱨᱟᱦᱟ ᱠᱷᱚᱱ ᱠᱤᱱ ᱩᱰᱩᱠ ᱪᱟᱞᱟᱣ ᱮᱱᱟ᱾ ᱩᱱᱠᱤᱱ ᱫᱚ ᱵᱩᱨᱩ ᱱᱟᱞᱟ ᱛᱟᱞᱟ ᱛᱟᱞᱟ ᱛᱮᱠᱤᱱ ᱪᱟᱞᱟᱜ ᱠᱟᱱ ᱛᱟᱦᱮᱸ ᱠᱟᱱᱟ᱾ ᱟᱥᱤᱨᱤ ᱯᱷᱟᱹᱫ ᱠᱚᱫᱚ ᱡᱩᱰᱤᱛ ᱠᱚ ᱥᱟᱵ ᱠᱮᱫᱮᱭᱟ ᱟᱨ ᱠᱚ ᱠᱩᱞᱤ ᱠᱮᱫᱮᱭᱟ, "ᱚᱠᱟᱨᱮᱱ ᱠᱟᱱᱟᱢ?" ᱩᱱᱤ ᱫᱚᱭ ᱞᱟᱹᱭᱟᱫ ᱠᱚᱣᱟ, "ᱤᱧ ᱫᱚᱧ ᱤᱵᱨᱤ ᱠᱚᱨᱮᱱ ᱦᱚᱯᱚᱱ ᱮᱨᱟ ᱠᱟᱱᱟ ᱟᱨ ᱤᱧ ᱫᱚ ᱩᱱᱠᱩ ᱴᱷᱮᱱ ᱠᱷᱚᱱᱤᱧ ᱧᱤᱨ ᱡᱚᱝ ᱠᱟᱱᱟ, ᱪᱮᱫᱟᱜ ᱡᱮ ᱩᱱᱠᱩ ᱫᱚ ᱢᱤᱫ ᱜᱷᱟᱹᱲᱤ ᱠᱷᱟᱱ ᱜᱮ ᱟᱯᱮ ᱴᱷᱮᱱ ᱠᱚ ᱦᱟᱨᱟᱣ ᱚᱪᱚᱜᱼᱟ᱾ ᱤᱧ ᱫᱚ ᱟᱯᱮᱨᱮᱱ ᱥᱤᱨᱟᱹ ᱥᱮᱱᱟᱯᱚᱛᱤ ᱦᱚᱞᱚᱯᱷᱮᱨᱱᱮᱥ ᱧᱟᱯᱟᱢ ᱞᱟᱹᱜᱤᱫ ᱤᱧ ᱦᱮᱡ ᱟᱠᱟᱱᱟ, ᱡᱮᱢᱚᱱ ᱩᱱᱤ ᱫᱚ ᱢᱤᱫᱴᱮᱡ ᱥᱟᱹᱨᱤ ᱠᱟᱛᱷᱟᱧ ᱞᱟᱹᱭᱟᱭᱟ, ᱴᱷᱤᱠ ᱰᱟᱦᱟᱨᱤᱧ ᱩᱫᱩᱜ ᱟᱭᱟ, ᱡᱮᱢᱚᱱ ᱟᱡᱨᱮᱱ ᱦᱚᱲ ᱠᱚᱣᱟᱜ ᱡᱤᱣᱤ ᱵᱮᱜᱚᱨ ᱱᱚᱥᱴᱚ ᱛᱮ ᱚᱱᱟ ᱵᱩᱨᱩ ᱫᱤᱥᱚᱢ ᱠᱚᱭ ᱫᱚᱠᱷᱚᱞ ᱫᱟᱲᱮᱭᱟᱜ᱾" ᱡᱩᱰᱤᱛ ᱫᱚ ᱦᱚᱞᱚᱯᱷᱮᱨᱱᱮᱥ ᱴᱷᱮᱱ ᱠᱚ ᱧᱟᱯᱟᱢ ᱠᱮᱫᱮᱭᱟ ᱟᱨ ᱩᱱᱠᱤᱱ ᱫᱚ ᱵᱩᱜᱤ ᱡᱩᱫᱟᱹ ᱠᱤᱱ ᱜᱟᱞᱢᱟᱨᱟᱣ ᱮᱱᱟ᱾ ᱟᱨ ᱦᱚᱞᱚᱯᱷᱮᱨᱱᱮᱥ ᱫᱚᱭ ᱢᱮᱱ ᱠᱮᱫᱟ, "ᱟᱢ ᱚᱠᱟ ᱞᱮᱠᱟᱢ ᱞᱟᱹᱭ ᱠᱮᱫ, ᱚᱱᱠᱟᱢ ᱠᱟᱹᱢᱤ ᱞᱮᱠᱷᱟᱱ, ᱟᱢ ᱨᱮᱱ ᱤᱥᱥᱚᱨ ᱫᱚ ᱤᱧ ᱨᱮᱱ ᱤᱥᱥᱚᱨᱮ ᱦᱩᱭᱩᱜᱼᱟ, ᱟᱨ ᱟᱢ ᱛᱮᱫ ᱫᱚ ᱨᱟᱡᱟ ᱱᱮᱵᱩᱠᱟᱫᱱᱮᱥᱟᱨᱟᱜ ᱨᱟᱡᱽ ᱫᱚᱞᱟᱱ ᱨᱮᱜᱮ ᱛᱟᱦᱮᱱ ᱴᱷᱟᱶᱮᱢ ᱧᱟᱢᱟ, ᱟᱨ ᱜᱚᱴᱟ ᱫᱩᱱᱤᱭᱟᱹ ᱨᱮᱢ ᱱᱟᱢ ᱰᱟᱠᱚᱜᱼᱟ᱾" ᱡᱩᱰᱤᱛ ᱫᱚ ᱦᱚᱞᱚᱯᱷᱮᱨᱱᱮᱥᱮ ᱢᱮᱛᱟᱫᱮᱭᱟ, "ᱮ ᱢᱟᱹᱞᱤᱠ, ᱤᱧ ᱫᱚᱧ ᱤᱥᱥᱚᱨ ᱵᱷᱚᱠᱛᱤ ᱦᱚᱲ ᱠᱟᱱᱟ ᱢᱟᱹᱞᱤᱠ᱾ ᱟᱢᱨᱮᱱ ᱦᱚᱲ ᱠᱚ ᱢᱮᱛᱟ ᱠᱚᱢ, ᱡᱮᱢᱚᱱ ᱥᱤᱢ ᱨᱟᱜ ᱚᱠᱛᱮ ᱟᱢᱨᱮᱱ ᱠᱟᱹᱲᱢᱤ ᱵᱟᱦᱨᱮ ᱥᱮᱫ ᱮ ᱩᱰᱩᱠᱚᱜ ᱟᱨ ᱠᱚᱭ ᱡᱚᱝ ᱞᱟᱹᱜᱤᱫ ᱠᱚ ᱥᱮᱱ ᱚᱪᱚᱣᱟᱭ᱾" ᱯᱮ ᱢᱟᱦᱟ ᱦᱟᱹᱵᱤᱡ ᱡᱩᱰᱤᱛ ᱫᱚ ᱪᱷᱟᱹᱣᱱᱤ ᱨᱮ ᱛᱟᱦᱮᱸᱭᱮᱱᱟ᱾ ᱧᱤᱫᱟᱹ ᱯᱤᱪᱷᱟᱹ ᱵᱤᱛᱩᱞᱤᱭᱟ ᱨᱮᱭᱟᱜ ᱵᱩᱨᱩ ᱱᱟᱞᱟ ᱛᱮᱭ ᱪᱟᱞᱟᱜᱼᱟ ᱟᱨ ᱡᱷᱟᱨᱱᱟ ᱨᱮᱭ ᱰᱟᱹᱵᱽᱨᱟᱹᱜᱼᱟ, ᱚᱱᱮ ᱚᱠᱟᱨᱮ ᱯᱟᱦᱨᱟᱫᱟᱨ ᱠᱚᱠᱚ ᱛᱟᱦᱮᱱ ᱠᱟᱱ ᱛᱟᱦᱮᱸ ᱠᱟᱱ᱾ ᱚᱸᱰᱮ ᱠᱷᱚᱱ ᱨᱟᱠᱟᱵ ᱠᱟᱛᱮ ᱩᱱᱤ ᱫᱚ ᱤᱥᱨᱟᱭᱮᱞ ᱠᱚᱨᱮᱱ ᱯᱨᱚᱵᱷᱩ ᱤᱥᱥᱚᱨ ᱴᱷᱮᱱᱮ ᱠᱚᱭ ᱵᱤᱱᱛᱤᱭᱟ, ᱡᱮᱢᱚᱱ ᱟᱡ ᱡᱟᱹᱛ ᱨᱮᱱ ᱦᱚᱱ ᱦᱚᱯᱚᱱ ᱠᱚ ᱨᱩᱠᱷᱤᱭᱟᱹ ᱨᱮᱭᱟᱜ ᱯᱚᱱᱛᱷᱟ ᱨᱮᱭ ᱟᱹᱭᱩᱨᱤ᱾ ᱯᱩᱱᱟᱜ ᱫᱤᱱ ᱨᱮ ᱦᱚᱞᱚᱯᱷᱮᱨᱱᱮᱥ ᱫᱚ ᱢᱤᱫᱴᱮᱱᱮ ᱵᱷᱳᱡᱽ ᱠᱮᱫᱟ, ᱟᱨ ᱚᱱᱟᱨᱮ ᱮᱠᱮᱱ ᱩᱱᱤ ᱫᱚ ᱟᱡᱨᱮᱱ ᱠᱟᱹᱲᱢᱤ ᱠᱚ ᱟᱨ ᱡᱩᱰᱤᱛ ᱮ ᱱᱮᱣᱛᱟ ᱠᱮᱫᱮᱭᱟ᱾ ᱩᱱᱤ ᱫᱚ ᱡᱩᱰᱤᱛ ᱮ ᱢᱮᱛᱟᱫᱮᱭᱟ, "ᱫᱟᱜᱽ ᱨᱟᱥᱟ ᱧᱩᱭ ᱢᱮ ᱟᱨ ᱟᱞᱮ ᱥᱚᱸᱜᱮ ᱠᱩᱥᱤ ᱨᱟᱹᱥᱠᱟᱹᱜ ᱢᱮ᱾" ᱡᱩᱰᱤᱛ ᱮ ᱢᱮᱱ ᱠᱮᱫᱟ, "ᱟᱹᱰᱤ ᱠᱩᱥᱤᱛᱮᱧ ᱧᱩᱭᱟ ᱢᱟᱹᱞᱤᱠ, ᱮᱱᱛᱮ ᱤᱧᱟᱹᱜ ᱡᱟᱱᱟᱢ ᱠᱷᱚᱱ ᱛᱤᱦᱤᱧ ᱫᱤᱱ ᱦᱟᱹᱵᱤᱡ ᱤᱧᱟᱹᱜ ᱡᱤᱝᱜᱤ ᱨᱮᱭᱟᱜ ᱛᱤᱦᱤᱧ ᱫᱚ ᱢᱟᱨᱟᱝ ᱫᱤᱱ ᱠᱟᱱᱟ᱾" ᱡᱩᱰᱤᱛ ᱫᱚ ᱟᱡᱨᱮᱱ ᱠᱟᱹᱲᱢᱤᱭᱮ ᱥᱟᱯᱲᱟᱣ ᱟᱠᱟᱫ ᱦᱚᱞᱚᱯᱷᱮᱨᱱᱮᱥ ᱥᱟᱢᱟᱝ ᱨᱮᱭᱮ ᱡᱚᱢ ᱠᱮᱫᱟ ᱟᱨᱮ ᱧᱩ ᱠᱮᱫᱟ᱾ ᱦᱚᱞᱚᱯᱷᱮᱨᱱᱮᱥ ᱫᱚ ᱩᱱᱤᱨᱮ ᱟᱹᱰᱤᱭᱮ ᱠᱩᱥᱤᱭᱮᱱᱟ ᱟᱨ ᱟᱭᱟᱜ ᱡᱤᱝᱜᱤ ᱨᱮᱭᱟᱜ ᱟᱨ ᱟᱨ ᱫᱤᱱ ᱠᱚ ᱠᱷᱚᱡ ᱮᱱ ᱦᱤᱞᱳᱜ ᱫᱚ ᱰᱷᱤᱨ ᱫᱟᱜᱽ ᱨᱟᱥᱟᱭ ᱧᱩ ᱠᱮᱫᱟ᱾ ᱵᱷᱚᱡᱽ ᱫᱚ ᱰᱷᱤᱨ ᱧᱤᱫᱟᱹ ᱦᱟᱹᱵᱤᱡ ᱪᱟᱞᱟᱣᱮᱱ ᱛᱮ ᱥᱟᱱᱟᱢ ᱜᱩᱛᱤ ᱫᱟᱥᱤ ᱠᱚᱫᱚ ᱠᱚ ᱞᱟᱸᱜᱟ ᱪᱟᱵᱟᱭᱮᱱᱟ ᱟᱨ ᱦᱚᱞᱚᱯᱷᱮᱨᱱᱮᱥ ᱫᱚ ᱛᱟᱹᱢᱵᱩ ᱨᱮᱠᱚ ᱥᱤᱧ ᱦᱚᱴᱚ ᱠᱟᱫᱮ ᱛᱮ ᱟᱯᱟᱱ ᱟᱹᱯᱤᱱ ᱡᱟᱜᱟᱜ ᱞᱟᱹᱜᱤᱫ ᱠᱚ ᱪᱟᱞᱟᱣ ᱪᱟᱵᱟᱭᱮᱱᱟ᱾ ᱮᱠᱮᱱ ᱡᱩᱰᱤᱛ ᱢᱚᱛᱚ ᱜᱮ ᱚᱸᱰᱮ ᱠᱚ ᱵᱟᱹᱜᱤ ᱦᱚᱴᱚ ᱟᱫᱮᱭᱟ᱾ ᱡᱩᱰᱤᱛ ᱫᱚᱭ ᱥᱮᱱ ᱥᱩᱨ ᱮᱱᱟ ᱟᱨ ᱦᱚᱞᱚᱯᱷᱮᱨᱱᱮᱥ ᱫᱚ ᱧᱩ ᱵᱩᱞ ᱛᱩᱦᱮᱞ ᱟᱠᱟᱱᱮ ᱧᱟᱢ ᱠᱮᱫᱮᱭᱟ ᱯᱟᱨᱠᱚᱢ ᱨᱮ᱾ ᱟᱨ ᱩᱱᱤ ᱫᱚ ᱥᱟᱱᱟᱢ ᱫᱟᱲᱮᱭᱟᱱ ᱤᱥᱥᱚᱨ ᱵᱟᱵᱟ ᱫᱟᱲᱮ ᱠᱚᱭ ᱠᱮᱫᱮᱭᱟ ᱟᱨ ᱩᱱᱤᱭᱟᱜ ᱵᱚᱦᱚᱜ ᱨᱮᱭᱟᱜ ᱩᱵ ᱮ ᱥᱟᱵ ᱠᱮᱫ ᱛᱮ ᱵᱟᱨ ᱦᱮᱞᱮᱡ ᱨᱮ ᱩᱱᱤᱭᱟᱜ ᱵᱚᱦᱚᱜ ᱫᱚᱭ ᱢᱟᱜ ᱛᱚᱯᱟᱜ ᱠᱮᱫ ᱛᱟᱭᱟ᱾ ᱢᱟᱜ ᱛᱚᱯᱟᱜ ᱵᱚᱦᱚᱜ ᱫᱚ ᱡᱷᱩᱞᱟ ᱨᱮᱭ ᱵᱟᱭ ᱠᱮᱫᱟ ᱟᱨ ᱚᱱᱟ ᱥᱤᱢ ᱨᱟᱜ ᱚᱠᱛᱮ ᱨᱮ ᱛᱤᱱᱨᱮ ᱫᱤᱱᱟᱹᱢ ᱦᱤᱞᱳᱜ ᱩᱱᱠᱤᱱ ᱫᱚ ᱡᱷᱟᱨᱱᱟ ᱛᱮ ᱰᱟᱹᱵᱽᱨᱟᱹᱜ ᱠᱤᱱ ᱪᱟᱞᱟᱜ ᱠᱟᱱ ᱛᱟᱦᱮᱸ ᱠᱟᱱᱟ, ᱚᱱᱟ ᱚᱠᱛᱮ ᱨᱮᱠᱤᱱ ᱩᱰᱩᱠ ᱥᱮᱱ ᱮᱱᱟ ᱟᱨ ᱵᱮᱛᱩᱞᱤᱭᱟ ᱱᱟᱜᱽᱨᱟᱦᱟ ᱠᱤᱱ ᱥᱮᱴᱮᱨ ᱠᱮᱫᱟ᱾ ᱵᱮᱛᱩᱞᱤᱭᱟ ᱯᱷᱟᱴᱚᱠ ᱫᱩᱣᱟᱹᱨ ᱴᱷᱮᱱ ᱦᱮᱡ ᱠᱟᱛᱮ ᱡᱩᱰᱤᱛ ᱫᱚ ᱟᱹᱰᱤ ᱟᱸᱴ ᱛᱮ ᱯᱷᱟᱴᱚᱠ ᱯᱟᱦᱟᱨᱟᱫᱟᱨ ᱠᱚᱭ ᱦᱚᱦᱚᱣᱟᱫ ᱠᱚᱣᱟ ᱟᱨ ᱩᱱᱠᱩ ᱫᱚ ᱯᱷᱟᱴᱚᱠ ᱫᱩᱣᱟᱹᱨ ᱠᱚ ᱡᱷᱤᱡ ᱟᱫᱮᱭᱟ᱾ ᱠᱷᱟᱱ ᱜᱮ ᱡᱚᱛᱚ ᱠᱚ ᱦᱮᱡ ᱡᱟᱣᱨᱟᱭᱮᱱᱟ, ᱢᱟᱨᱥᱟᱞ ᱠᱚ ᱡᱮᱨᱮᱫ ᱠᱮᱫᱟ ᱟᱨ ᱡᱩᱰᱤᱛ ᱠᱚ ᱧᱮᱞ ᱠᱮᱫᱮ ᱛᱮ ᱟᱹᱰᱤ ᱠᱚ ᱛᱷᱟᱨ ᱵᱟᱥᱟᱣ ᱮᱱᱟ᱾ ᱮᱱᱛᱮ ᱩᱱᱤᱭᱟᱜ ᱨᱩᱣᱟᱹᱲ ᱨᱮᱭᱟᱜ ᱟᱸᱥ ᱫᱚ ᱵᱟᱝ ᱛᱟᱦᱮᱸ ᱠᱟᱱᱟ ᱩᱱᱠᱩ ᱴᱷᱮᱱ ᱫᱚ᱾ ᱡᱩᱰᱤᱛ ᱫᱚ ᱟᱸᱴ ᱟᱲᱟᱝ ᱛᱮ ᱤᱥᱥᱚᱨ ᱥᱟᱨᱦᱟᱣ ᱛᱩᱞᱩᱡ ᱮ ᱢᱮᱱ ᱠᱮᱫᱟ, "ᱤᱥᱥᱚᱨ ᱫᱚ ᱵᱟᱭ ᱟᱞᱟᱭ ᱜᱤᱰᱤ ᱟᱠᱟᱫ ᱵᱚᱱᱟ᱾ ᱟᱵᱚᱨᱮᱱ ᱵᱟᱹᱭᱨᱤ ᱦᱚᱞᱚᱯᱷᱮᱨᱱᱮᱥ ᱫᱚ ᱤᱧ ᱛᱤ ᱛᱮᱭᱮ ᱢᱟᱜ ᱜᱚᱡ ᱦᱚᱪᱚ ᱠᱮᱫᱮᱭᱟ᱾ ᱱᱚᱜᱼᱚᱭ ᱛᱟᱭ ᱵᱚᱦᱚᱜ ᱟᱨ ᱢᱟᱱ ᱪᱟᱛᱚᱢ ᱨᱮᱭᱟᱜ ᱪᱟᱫᱚᱨ ᱫᱚ᱾" ᱥᱮᱛᱟᱜ ᱢᱟᱨᱥᱟᱞᱚᱜ ᱛᱮ ᱩᱱᱤᱭᱟᱜ ᱵᱚᱦᱚᱜ ᱫᱚ ᱱᱟᱜᱽᱨᱟᱦᱟ ᱨᱮᱭᱟᱜ ᱛᱟᱞᱟᱨᱮ ᱩᱥᱩᱞ ᱠᱷᱩᱱᱴᱤ ᱨᱮᱠᱚ ᱟᱠᱟ ᱠᱮᱫᱟ ᱟᱨ ᱟᱸᱴ ᱟᱲᱟᱝ ᱛᱮ ᱤᱥᱥᱚᱨ ᱠᱚ ᱥᱟᱨᱦᱟᱣ ᱠᱮᱫᱮᱭᱟ᱾ ᱟᱥᱤᱨᱤ ᱯᱷᱟᱹᱫ ᱠᱚᱫᱚ ᱤᱥᱨᱟᱭᱮᱞ ᱠᱚᱣᱟᱜ ᱡᱟᱹᱭ ᱡᱤᱛᱟᱹᱣ ᱟᱸᱡᱚᱢ ᱛᱮ ᱦᱚᱞᱚᱯᱷᱮᱨᱱᱮᱥ ᱨᱮᱱ ᱪᱤᱠᱷᱱᱟᱹ ᱠᱟᱹᱲᱢᱤ ᱦᱚᱞᱚᱯᱷᱮᱨᱱᱮᱥ ᱦᱚᱦᱚ ᱞᱟᱹᱜᱤᱫ ᱠᱚ ᱠᱩᱞ ᱠᱮᱫᱮᱭᱟ᱾ ᱟᱨ ᱩᱱᱤ ᱫᱚ ᱵᱚᱦᱚᱜ ᱵᱟᱹᱱᱩᱜ ᱛᱟᱭ ᱥᱩᱵᱮᱫᱟᱨ ᱧᱮᱞᱛᱮ ᱠᱤᱠᱤᱭᱟᱹᱣ ᱟᱛᱮ ᱠᱟᱹᱣ ᱢᱟᱹᱣᱮ ᱨᱟᱜ ᱠᱮᱫᱟ᱾ ᱛᱤᱱᱨᱮ ᱩᱱᱠᱩ ᱫᱚ ᱚᱱᱟ ᱠᱟᱛᱷᱟ ᱠᱚ ᱟᱸᱡᱚᱢ ᱠᱮᱫᱟ, ᱟᱥᱤᱨᱤ ᱠᱚᱫᱚ ᱵᱚᱛᱚᱨ ᱛᱮ ᱫᱟᱹᱫᱟᱹᱲ ᱠᱚ ᱮᱦᱚᱵ ᱮᱱᱟ᱾ ᱟᱨ ᱵᱮᱛᱩᱞᱤᱭᱟ ᱨᱮᱱ ᱦᱚᱲ ᱫᱚ ᱛᱤᱱᱟᱹᱜ ᱩᱱᱠᱩ ᱠᱚ ᱥᱟᱵ ᱛᱤᱭᱟᱹᱜ ᱠᱮᱫ ᱠᱚ, ᱡᱚᱛᱚ ᱠᱚ ᱢᱟᱜ ᱜᱚᱡ ᱠᱮᱫ ᱠᱚᱣᱟ᱾ ᱠᱷᱟᱱ ᱩᱱᱠᱩ ᱫᱚ ᱡᱩᱰᱤᱛ ᱛᱩᱞᱩᱡ ᱤᱥᱥᱚᱨ ᱥᱟᱨᱦᱟᱣ ᱨᱮᱭᱟᱜ ᱥᱮᱨᱮᱧ ᱠᱚ ᱨᱮᱞᱟ ᱠᱮᱫᱟ ᱟᱨ ᱤᱥᱥᱚᱨ ᱠᱚ ᱥᱟᱨᱦᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱩᱛᱷᱤ ᱨᱮᱭᱟᱜ ᱢᱚᱛᱞᱚᱵ ᱫᱚ ᱯᱟᱹᱛᱭᱟᱹᱣᱟᱱ ᱠᱚ ᱱᱚᱣᱟᱭ ᱵᱤᱥᱥᱟᱹᱥ ᱚᱪᱚᱭᱮᱫ ᱵᱚᱱ ᱠᱟᱱᱟ ᱡᱮ ᱤᱥᱥᱚᱨ ᱫᱚ ᱦᱟᱦᱟᱲᱟ ᱛᱮ ᱟᱡ ᱨᱮᱱ ᱵᱟᱪᱷᱟᱣ ᱦᱚᱲ ᱠᱚ ᱢᱤᱫ ᱛᱟᱞᱟᱣ ᱜᱮᱭᱮ ᱨᱩᱠᱷᱤᱭᱟᱹᱭᱮᱫ ᱠᱚᱣᱟ᱾ ᱡᱟᱦᱟᱸ ᱛᱤᱱᱟᱹᱜ ᱢᱟᱨᱟᱝ ᱢᱩᱥᱠᱤᱞᱟᱜ ᱨᱮᱦᱚᱸ ᱤᱥᱥᱚᱨ ᱫᱚ ᱟᱡ ᱨᱮᱱ ᱦᱚᱲ ᱠᱚᱨᱮᱱ ᱵᱟᱹᱭᱨᱤ ᱠᱚ ᱱᱚᱥᱴᱚ ᱨᱮᱭᱟᱜ ᱫᱟᱲᱮ ᱢᱮᱱᱟᱜ ᱛᱟᱭᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾